ᱛᱚ ᱡᱚᱦᱟᱨ ᱜᱟᱛᱮ ᱠᱚ, ᱟᱨᱦᱚᱸ ᱫᱚᱥᱨᱟ ᱛᱮ ᱱᱚᱜᱼᱚᱭ ᱞᱟᱭᱤᱵᱷ ᱤᱧ ᱦᱮᱡ ᱮᱱᱟ᱾ ᱡᱟᱦᱟᱸ ᱫᱚ ᱞᱟᱦᱟ ᱫᱚ ᱵᱚᱱ ᱧᱮᱞ ᱞᱮᱫᱟ 2 ᱠᱟᱴᱷᱟ ᱨᱮᱭᱟᱜ, ᱱᱤᱛᱚᱜ ᱫᱚᱵᱚᱱ ᱧᱮᱞᱟ ᱵᱳᱨᱤᱭᱳ ᱨᱮᱭᱟᱜ, ᱵᱤᱨᱢᱳ ᱨᱮᱭᱟᱜ᱾ ᱚᱱᱟ ᱵᱤᱨᱢᱳ ᱨᱮ ᱚᱠᱚᱭ ᱞᱟᱦᱟ ᱠᱟᱱ ᱛᱟᱦᱮᱱᱟ, ᱡᱟᱦᱟᱸᱭ ᱫᱚ ᱠᱩᱢᱟᱨ ᱡᱚᱭ ᱢᱚᱝᱜᱚᱞ ᱥᱤᱝ, ᱚᱱᱩᱯ ᱥᱤᱝ ᱠᱚ ᱢᱮᱛᱟᱭ ᱠᱟᱱᱟ, ᱡᱟᱦᱟᱸ ᱫᱚ ᱠᱚᱝᱜᱨᱮᱥ ᱨᱮᱱ ᱠᱟᱱᱟᱭ᱾ ᱡᱚᱛᱚ ᱠᱷᱚᱱ ᱡᱟᱹᱥᱛᱤ ᱵᱷᱳᱴ ᱟᱹᱜᱩ ᱠᱟᱫᱟ 21,928 ᱵᱷᱳᱴ᱾ ᱟᱨ ᱨᱚᱵᱤᱱᱫᱨᱚ ᱠᱩᱢᱟᱨ ᱯᱟᱱᱰᱮ, ᱡᱟᱦᱟᱸ ᱫᱚ ᱵᱤᱡᱮᱯᱤ ᱠᱟᱱᱟᱭ, ᱛᱚ ᱩᱱᱤ ᱫᱚ 20,437 ᱵᱷᱳᱴ ᱛᱮ ᱛᱟᱭᱚᱢ ᱜᱮᱭᱟ᱾ ᱢᱟᱱᱮ ᱩᱱᱠᱤᱱ 1000 ᱞᱟᱜᱽᱵᱷᱟᱜᱽ ᱨᱮᱭᱟᱜ ᱜᱮ ᱴᱟᱠᱠᱟᱨ ᱪᱟᱞᱟᱜ ᱠᱟᱱᱟ, 1,500 ᱨᱮᱭᱟᱜ ᱜᱮ᱾ ᱟᱹᱰᱤ ᱡᱳᱨ ᱱᱩᱠᱤᱱ ᱥᱟᱞᱟᱜ ᱴᱟᱠᱠᱟᱨ ᱪᱟᱞᱟᱜ ᱠᱟᱱᱟ ᱦᱟᱸᱜ᱾ ᱢᱟᱭᱤᱠ ᱫᱚ ᱱᱚᱛᱮ ᱨᱤᱧ ᱫᱚᱦᱚ ᱠᱟᱫᱟ᱾ ᱛᱚ ᱱᱩᱠᱤᱱ ᱛᱟᱞᱟᱨᱮ ᱟᱹᱰᱤ ᱡᱳᱨ ᱪᱟᱞᱟᱜ ᱠᱟᱱᱟ ᱦᱟᱸᱜ ᱴᱟᱠᱠᱟᱨ᱾ ᱟᱨ ᱤᱱᱟᱹ ᱠᱟᱛᱮ ᱵᱩᱨᱢᱩ ᱨᱮᱵᱚᱱ ᱧᱮᱞ ᱠᱮᱫᱟ, ᱥᱟᱶᱛᱮ ᱱᱤᱛᱚᱜ ᱫᱚᱵᱚᱱ ᱧᱮᱞᱟ ᱪᱟᱛᱨᱟ ᱨᱮᱭᱟᱜ᱾ ᱛᱚ ᱪᱟᱛᱨᱟ ᱨᱮᱭᱟᱜ ᱵᱚᱱ ᱧᱮᱞ ᱫᱟᱲᱮᱭᱟᱜ ᱠᱟᱱᱟ, ᱡᱟᱦᱟᱸ ᱡᱟᱱ ᱫᱚᱨᱥᱚᱱ ᱯᱟᱥᱣᱟᱱ ᱠᱟᱱᱟ, ᱩᱱᱤ ᱫᱚ ᱡᱮᱮᱞᱯᱤᱮᱥ ᱠᱷᱚᱱ ᱠᱟᱱᱟ, ᱡᱟᱦᱟᱸ ᱫᱚ 4340 ᱵᱷᱳᱴ ᱛᱮ ᱞᱟᱦᱟ ᱜᱮ ᱛᱟᱵᱚᱱᱟ᱾ ᱟᱨ ᱨᱚᱥᱢᱤ ᱯᱨᱚᱠᱟᱥ ᱢᱮᱱᱟᱭ ᱛᱟᱵᱚᱱᱟ, ᱡᱟᱦᱟᱸ ᱫᱚ ᱟᱨᱡᱮᱰᱤ ᱥᱮᱫ ᱠᱷᱚᱱ ᱠᱟᱱᱟ, ᱡᱟᱦᱟᱸ ᱫᱚ 3249 ᱵᱷᱳᱴ ᱛᱮ ᱛᱟᱭᱚᱢ ᱜᱮ ᱛᱟᱵᱚᱱᱟ᱾ ᱛᱚ ᱧᱮᱞ ᱫᱟᱲᱮᱭᱟᱜ ᱠᱟᱱᱟ ᱵᱚᱱ ᱥᱠᱨᱤᱱ ᱨᱮ, ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱛᱚ ᱱᱚᱝᱠᱟ ᱱᱩᱠᱤᱱ ᱛᱟᱞᱟᱨᱮ ᱱᱚᱝᱠᱟ ᱥᱤᱱ ᱪᱟᱞᱟᱜ ᱠᱟᱱᱟ᱾ ᱛᱚ ᱫᱩᱢᱠᱟ ᱨᱮᱭᱟᱜ ᱵᱚᱱ ᱧᱮᱞᱟ, ᱫᱩᱢᱠᱟ ᱨᱮᱫᱚ ᱢᱮᱱᱟᱭᱟ ᱥᱩᱱᱤᱞ ᱥᱚᱨᱮᱱ, ᱡᱟᱦᱟᱸ ᱫᱚ ᱵᱤᱡᱮᱯᱤ ᱥᱮᱫ ᱠᱷᱚᱱ ᱠᱟᱱᱟ, ᱡᱟᱦᱟᱸ ᱫᱚ 24,160 ᱵᱷᱳᱴ ᱛᱮ ᱞᱟᱦᱟ ᱜᱮᱭᱟ, ᱟᱨ ᱵᱚᱥᱚᱱᱛ ᱥᱚᱨᱮᱱ ᱫᱚ 14,621 ᱵᱷᱳᱴ ᱛᱮᱭ ᱛᱟᱭᱚᱢ ᱜᱮ ᱛᱟᱦᱮᱱᱟ᱾ ᱛᱚ ᱱᱚᱰᱮ ᱡᱚᱛᱚ ᱠᱷᱚᱱ ᱡᱟᱹᱥᱛᱤ ᱱᱚᱰᱮ ᱥᱩᱱᱤᱞ ᱥᱚᱨᱮᱱ ᱡᱟᱦᱟᱸ ᱥᱮᱫ ᱞᱟᱦᱟᱜ ᱠᱟᱱᱟᱭ ᱱᱤᱛᱚᱝ ᱫᱚ ᱫᱩᱢᱠᱟ ᱵᱤᱫᱷᱟᱱ ᱥᱚᱵᱷᱟ ᱥᱮᱫ ᱠᱷᱚᱱ ᱫᱚ᱾ ᱟᱨ ᱵᱟᱹᱵᱩᱨᱟᱢ ᱢᱩᱨᱢᱩ, ᱡᱟᱦᱟᱸ ᱫᱚ ᱵᱤᱮᱥᱯᱤ ᱥᱮᱫ ᱠᱷᱚᱱ ᱠᱟᱱᱟ, ᱡᱟᱦᱟᱸ ᱫᱚ 185 ᱵᱷᱳᱴ ᱜᱮᱭ ᱧᱟᱢ ᱟᱠᱟᱫ ᱛᱟᱵᱚᱱᱟ᱾ ᱛᱚ ᱡᱚᱛᱚ ᱠᱷᱚᱱ ᱡᱟᱹᱥᱛᱤ ᱫᱚ ᱥᱩᱱᱤᱞ ᱥᱚᱨᱮᱱ ᱢᱮᱱᱟᱭᱟ, ᱡᱟᱦᱟᱸ ᱫᱚ 24,160 ᱵᱷᱳᱴ ᱛᱮᱭ ᱞᱟᱦᱟ ᱜᱮ ᱛᱟᱵᱚᱱᱟ᱾ ᱟᱨ ᱵᱚᱥᱚᱱᱛ ᱥᱚᱨᱮᱱ ᱫᱚ 14,621 ᱵᱷᱳᱴ ᱛᱮᱭ, ᱢᱟᱱᱮ ᱵᱷᱳᱴ ᱛᱮᱭ ᱛᱟᱭᱚᱢ ᱜᱮ ᱛᱟᱵᱚᱱᱟ᱾ ᱛᱚ ᱱᱩᱠᱤᱱ ᱛᱟᱞᱟᱨᱮ ᱱᱚᱝᱠᱟ ᱟᱹᱰᱤ ᱡᱳᱨ ᱴᱚᱠᱠᱚᱨ ᱪᱟᱞᱟᱜ ᱠᱟᱱᱟ᱾ ᱛᱚ ᱫᱩᱢᱠᱟ ᱨᱮᱭᱟᱜ ᱵᱚᱱ ᱧᱮᱞ ᱠᱮᱫᱟ, ᱱᱤᱛ ᱫᱚ ᱜᱳᱰᱰᱟ ᱨᱮᱭᱟᱜ ᱵᱚᱱ ᱧᱮᱞ ᱞᱮᱜᱮ᱾ ᱛᱚ ᱜᱳᱰᱰᱟ ᱨᱮᱭᱟᱜ ᱫᱚ ᱢᱮᱱᱟᱜᱼᱟ ᱥᱚᱧᱡᱚᱭ ᱯᱨᱚᱥᱟᱫᱽ ᱭᱟᱫᱚᱵ, ᱡᱟᱦᱟᱸ ᱫᱚ ᱟᱨᱡᱮᱰᱤ ᱫᱚᱞ ᱠᱟᱱᱟ, ᱡᱟᱦᱟᱸ ᱫᱚ 27,786 ᱵᱷᱳᱴ ᱛᱮᱭ ᱞᱟᱦᱟ ᱜᱮ ᱛᱟᱵᱚᱱᱟ᱾ ᱟᱨ ᱚᱢᱤᱛ ᱠᱩᱢᱟᱨ ᱢᱚᱱᱰᱚᱞ ᱫᱚ 9219 ᱵᱷᱳᱴ ᱛᱮ ᱛᱟᱭᱚᱢ ᱜᱮ ᱛᱟᱦᱮᱱᱟ᱾ ᱥᱟᱶᱛᱮ ᱯᱚᱨᱤᱢᱚᱞ ᱴᱷᱟᱹᱠᱩᱨ ᱠᱟᱱᱟᱭ, ᱡᱟᱦᱟᱸ ᱫᱚ ᱡᱮᱮᱞᱠᱮᱮᱢ ᱥᱮᱫ ᱠᱷᱚᱱ ᱠᱟᱱᱟ, ᱡᱟᱦᱟᱸ ᱫᱚ 409ᱴᱤ ᱵᱷᱳᱴ ᱮ ᱧᱟᱢ ᱠᱟᱫᱟ᱾ ᱛᱚ ᱵᱤᱡᱮᱯᱤ ᱱᱚᱰᱮ ᱫᱚ ᱛᱟᱭᱚᱢᱚᱜ ᱠᱟᱱᱟᱭ, ᱛᱟᱞᱟ ᱨᱮ ᱢᱮᱱᱟᱭᱟ, ᱡᱟᱦᱟᱸ ᱫᱚ ᱥᱚᱧᱡᱚᱭ ᱯᱨᱚᱥᱟᱫᱽ ᱢᱮᱱᱟᱭᱟ ᱟᱨᱡᱮᱰᱤ ᱠᱷᱚᱡ, ᱡᱟᱦᱟᱸ ᱫᱚ ᱩᱱᱤ ᱡᱚᱛᱚ ᱠᱷᱚᱡ ᱡᱟᱹᱥᱛᱤᱭ ᱟᱹᱜᱩ ᱟᱠᱟᱫ ᱛᱟᱵᱚᱱᱟ᱾ ᱛᱚ ᱡᱟᱢᱛᱟᱲᱟ ᱨᱮᱵᱚᱱ ᱧᱮᱞ ᱞᱮᱜᱮ, ᱡᱟᱢᱛᱟᱲᱟ ᱨᱮᱱᱟᱜ ᱤᱨᱯᱷᱟᱱ ᱟᱱᱥᱟᱨᱤ, ᱡᱟᱦᱟᱸ ᱫᱚ ᱠᱚᱝᱜᱨᱮᱥ ᱥᱮᱫ ᱠᱷᱚᱱᱟᱭ, ᱡᱟᱦᱟᱸ ᱫᱚ 31,736 ᱵᱷᱳᱴ ᱛᱮ ᱞᱟᱦᱟ ᱜᱮ ᱛᱟᱵᱚᱱᱟ᱾ ᱟᱨ ᱥᱤᱛᱟ ᱢᱩᱨᱢᱩ, ᱡᱟᱦᱟᱸ ᱫᱚᱵᱚᱱ ᱵᱟᱲᱟᱭ ᱜᱮᱭᱟ ᱵᱤᱡᱮᱯᱤ ᱨᱮ ᱱᱟᱣᱟ ᱱᱟᱣᱟᱭ ᱫᱚᱞ ᱠᱟᱱᱟ, ᱡᱟᱦᱟᱸ ᱫᱚ 17,241 ᱵᱷᱳᱴ ᱛᱮᱭ ᱛᱟᱭᱚᱢ ᱜᱮ ᱛᱟᱵᱚᱱᱟ᱾ ᱛᱚ ᱱᱩᱠᱤᱱ ᱪᱟᱞᱟᱣ ᱨᱮ ᱟᱹᱰᱤ ᱡᱳᱨ ᱴᱚᱠᱠᱚᱨ ᱪᱟᱞᱟᱜ ᱠᱟᱱᱟ, ᱪᱮᱫᱟᱜ ᱥᱮ ᱱᱩᱠᱤᱱ ᱦᱚᱸ ᱟᱹᱰᱤ ᱡᱳᱨ ᱥᱳᱥᱟᱞ ᱢᱤᱰᱤᱭᱟ ᱨᱮ ᱚᱱᱠᱟ ᱨᱤᱡᱮᱠᱴᱮᱰ ᱢᱟᱞ ᱢᱮᱛᱟᱣᱟᱫᱮ ᱛᱟᱦᱮᱱᱟ, ᱛᱚ ᱩᱱᱤ ᱱᱤᱛᱚᱜ ᱫᱚ ᱛᱟᱭᱚᱢ ᱨᱮ ᱢᱮᱱᱟᱭ ᱛᱟᱵᱚᱱᱟ᱾ ᱟᱨ ᱤᱨᱯᱷᱟᱱ ᱟᱱᱥᱟᱨᱤ, ᱡᱟᱦᱟᱸᱭ ᱫᱚ ᱠᱚᱝᱜᱨᱮᱥ ᱥᱮᱫ ᱠᱷᱚᱡ ᱠᱟᱱᱟ, ᱛᱚ ᱩᱱᱤ ᱫᱚ 31,736 ᱵᱷᱳᱴ ᱛᱮᱭ ᱞᱟᱦᱟ ᱜᱮ ᱛᱟᱵᱚᱱᱟ᱾ ᱛᱚ ᱡᱟᱢᱛᱟᱲᱟ ᱨᱮ ᱵᱚᱱ ᱧᱮᱞ ᱠᱮᱫᱟ᱾ ᱠᱚᱢᱮᱱᱴ ᱛᱟᱵᱚᱱ ᱯᱮ ᱚᱠᱟ ᱨᱮᱱᱟᱜ ᱧᱮᱞᱟ, ᱚᱠᱟ ᱨᱮᱱᱟᱜ ᱵᱟᱝ᱾ ᱛᱚ ᱡᱟᱢᱟ ᱨᱮᱭᱟᱜ ᱧᱮᱞ ᱮᱫᱟ, ᱡᱟᱢᱟ ᱨᱮᱭᱟᱜ ᱢᱮᱱᱟᱜᱼᱟ ᱥᱩᱨᱮᱥ ᱢᱩᱨᱢᱩ, ᱡᱟᱦᱟᱸ ᱫᱚ ᱵᱤᱡᱮᱯᱤ ᱠᱟᱱᱟᱭ, ᱡᱚᱛᱚ ᱠᱷᱚᱱ ᱞᱟᱦᱟᱭ ᱤᱫᱤ ᱠᱟᱫᱟ, 12,672 ᱵᱷᱳᱴ ᱛᱮ ᱞᱟᱦᱟ ᱜᱮ ᱛᱟᱵᱚᱱᱟ᱾ ᱟᱨ ᱞᱩᱭᱤᱥ ᱢᱟᱨᱟᱱᱰᱤ ᱫᱚ ᱠᱟᱱᱟ ᱡᱮᱮᱢ, ᱡᱟᱦᱟᱸ ᱫᱚ ᱵᱷᱟᱡᱽᱯᱟ ᱠᱷᱚᱱ ᱡᱮᱮᱢ ᱠᱟᱱ ᱛᱟᱵᱚᱱᱟ, ᱡᱟᱦᱟᱸ ᱫᱚ 9882 ᱵᱷᱳᱴ ᱛᱮᱭ ᱛᱟᱭᱚᱢ ᱜᱮ ᱛᱟᱵᱚᱱᱟ᱾ ᱱᱩᱠᱤᱱ ᱛᱟᱞᱟᱨᱮ ᱟᱹᱰᱤ ᱴᱚᱠᱠᱚᱨ ᱪᱟᱞᱟᱜ ᱠᱟᱱᱟ, ᱧᱮᱞ ᱫᱟᱲᱮᱭᱟᱜ ᱵᱚᱱ ᱟᱵᱚ ᱥᱠᱨᱤᱱ ᱨᱮ᱾ ᱟᱨ ᱠᱩᱞᱤᱭᱤᱧ ᱛᱟᱵᱚᱱ ᱯᱮ ᱚᱠᱟ ᱨᱮᱱᱟᱜ ᱧᱮᱞᱟ, ᱚᱠᱟ ᱨᱮᱱᱟᱜ ᱵᱟᱝ᱾ ᱱᱟᱞᱟ ᱨᱮᱵᱚᱱ ᱧᱮᱞ ᱞᱮᱜᱮ, ᱱᱟᱞᱟ ᱨᱮᱭᱟᱜ ᱵᱟᱵᱚᱱ ᱧᱮᱞ ᱠᱟᱫᱟ, ᱡᱟᱦᱟᱸ ᱫᱚ ᱨᱚᱵᱤᱱᱫᱨᱚᱱᱟᱛᱷ ᱢᱟᱦᱟᱛᱚ ᱡᱚᱛᱚ ᱠᱷᱚᱡ ᱞᱟᱦᱟ ᱨᱮ ᱢᱮᱱᱟᱭᱟ, 8216 ᱵᱷᱳᱴ ᱛᱮ ᱞᱟᱦᱟ ᱟᱠᱟᱱᱟ᱾ ᱟᱨ ᱢᱟᱫᱷᱚᱵ ᱪᱚᱸᱫᱽᱨᱚ ᱢᱟᱦᱟᱛᱚ ᱫᱚ 7401 ᱵᱷᱳᱴ ᱛᱮᱭ ᱛᱟᱭᱚᱢ ᱜᱮ ᱛᱟᱦᱮᱱᱟ, ᱢᱟᱱᱮ 1000 ᱨᱮᱭᱟᱜ ᱞᱟᱜᱽᱵᱷᱟᱜᱽ ᱵᱷᱳᱴ ᱛᱮᱭ ᱛᱟᱭᱚᱢ ᱜᱮᱭᱟ ᱢᱟᱫᱷᱚᱵ ᱪᱚᱸᱫᱽᱨᱚ ᱢᱟᱦᱟᱛᱚ ᱫᱚ᱾ ᱟᱨ ᱨᱚᱵᱤᱱᱫᱨᱚᱱᱟᱛᱷ ᱢᱟᱦᱟᱛᱚ ᱫᱚ 8216 ᱵᱷᱳᱴ ᱴᱳᱴᱟᱞ ᱮ ᱧᱟᱢ ᱠᱟᱫᱟ᱾ ᱱᱩᱠᱤᱱ ᱛᱟᱞᱟᱨᱮ 1500 ᱨᱮᱭᱟᱜ ᱯᱷᱟᱨᱟᱠ ᱢᱮᱱᱟᱜ ᱛᱟᱹᱠᱤᱱᱟ, ᱡᱟᱦᱟᱸ ᱫᱚ ᱟᱹᱰᱤ ᱡᱳᱨᱥᱳᱨ ᱛᱮ ᱪᱟᱞᱟᱜ ᱠᱟᱱᱟ ᱦᱟᱸᱜ᱾ ᱛᱚ ᱧᱮᱞᱮᱫ ᱠᱟᱱᱟ ᱯᱷᱟᱭᱱᱟᱞ ᱨᱮᱡᱟᱞᱴ ᱪᱮᱫ ᱩᱰᱩᱝᱚᱜ ᱠᱟᱱᱟ ᱪᱮᱫ ᱵᱟᱝ ᱦᱟᱸᱜ᱾ ᱛᱚ ᱡᱚᱲᱟᱣ ᱛᱟᱦᱮᱱ ᱛᱟᱵᱚᱱ ᱯᱮ, ᱟᱨᱚ ᱠᱚᱢᱮᱱᱴ ᱛᱟᱵᱚᱱ ᱯᱮ ᱚᱠᱟ ᱨᱮᱱᱟᱜ ᱯᱮ ᱧᱮᱞᱟ ᱚᱠᱟ ᱨᱮᱱᱟᱜ ᱵᱟᱝ, ᱤᱧ ᱦᱚᱸᱧ ᱞᱟᱹᱭ ᱥᱚᱫᱚᱨ ᱟᱵᱚᱱᱟ᱾ ᱟᱯᱮ ᱚᱠᱟ ᱨᱮᱱᱟᱜ ᱯᱮ ᱢᱮᱱᱫᱟ ᱚᱸᱰᱮᱱᱟᱜ ᱜᱤᱧ ᱩᱫᱩᱜ ᱟᱵᱚᱱᱟ᱾ ᱛᱚ ᱡᱚᱲᱟᱣ ᱛᱟᱦᱮᱱ ᱛᱟᱵᱚᱱ ᱯᱮ᱾ ᱜᱤᱨᱤᱰᱤ ᱠᱷᱚᱱ ᱵᱚᱱ ᱧᱮᱞ ᱞᱮᱜᱮ᱾ ᱛᱚ ᱜᱤᱨᱤᱰᱤ ᱠᱷᱚᱱ ᱢᱮᱱᱟᱭᱟ ᱱᱤᱨᱵᱷᱚᱭ ᱠᱩᱢᱟᱨ ᱥᱟᱦᱟᱵᱟᱫᱤ, ᱡᱟᱦᱟᱸ ᱫᱚ ᱵᱤᱡᱮᱯᱤ ᱥᱮᱫ ᱠᱷᱚᱱ ᱠᱟᱱᱟᱭ, ᱡᱟᱦᱟᱸ ᱫᱚ 13,916 ᱵᱷᱳᱴ ᱟᱹᱜᱩ ᱠᱟᱫᱟ᱾ ᱟᱨ ᱥᱩᱫᱷᱤᱨ ᱠᱩᱢᱟᱨ, ᱡᱟᱦᱟᱸ ᱫᱚ JMM ᱠᱟᱱᱟ, ᱩᱱᱤ ᱫᱚ 12,471 ᱵᱷᱳᱴ ᱛᱮᱭ ᱛᱟᱭᱚᱢ ᱜᱮ ᱛᱟᱵᱚᱱᱟ᱾ ᱟᱨ ᱱᱚᱵᱤᱱ ᱟᱱᱚᱱᱫ, ᱡᱟᱦᱟᱸ ᱫᱚ JLMKS ᱠᱷᱚᱡ ᱠᱟᱱᱟᱭ, ᱡᱟᱦᱟᱸ ᱫᱚ 2,293 ᱵᱷᱳᱴ ᱛᱮᱭ ᱛᱟᱭᱚᱢ ᱜᱮ ᱛᱟᱵᱚᱱᱟ᱾ ᱟᱨᱡᱩᱱ ᱳᱨᱤᱭᱟ, ᱡᱷᱟᱲᱠᱷᱚᱸᱰ, ᱨᱟᱸᱪᱤ᱾ ᱟᱪᱪᱷᱟ, ᱡᱷᱟᱲᱠᱷᱚᱸᱰ, ᱨᱟᱸᱪᱤ᱾ ᱨᱟᱸᱪᱤ ᱨᱮᱭᱟᱜ ᱧᱮᱞᱮᱫ ᱛᱟᱵᱚᱱᱟ, ᱛᱚ ᱨᱟᱸᱪᱤ ᱨᱮ ᱚᱠᱚᱭ ᱢᱮᱱᱟᱭᱟ, ᱚᱠᱚᱭ ᱵᱟᱝ᱾ ᱨᱟᱸᱪᱤ, ᱨᱟᱸᱪᱤ᱾ ᱡᱟᱢᱛᱟᱲᱟ, ᱠᱳᱰᱟᱨᱢᱟ, ᱞᱳᱦᱟᱨᱫᱟᱜᱟ, ᱱᱟᱞᱟ ᱯᱟᱠᱩᱲ, ᱨᱟᱡᱽᱢᱚᱦᱚᱞ, ᱨᱟᱸᱪᱤ᱾ ᱛᱚ ᱨᱟᱸᱪᱤ ᱨᱮᱭᱟᱜ ᱵᱚᱱ ᱧᱮᱞ ᱫᱟᱲᱮᱭᱟᱜ ᱠᱟᱱᱟ, ᱥᱤᱯᱤ ᱥᱤᱝ ᱢᱮᱱᱟᱭᱟ, ᱡᱟᱦᱟᱸ ᱫᱚ BJP᱾ ᱛᱚ BJP 12,792 ᱵᱷᱳᱴ ᱛᱮ ᱞᱟᱦᱟ ᱜᱮ ᱛᱟᱵᱚᱱᱟ᱾ ᱟᱨ ᱢᱟᱦᱩᱣᱟ ᱢᱟᱹᱡᱷᱤ ᱫᱚ ᱠᱟᱱᱟᱭ 3,773 ᱵᱷᱳᱴ ᱮ ᱟᱹᱜᱩ ᱟᱠᱟᱫ ᱛᱟᱵᱚᱱᱟ᱾ ᱟᱨᱚ ᱠᱚᱢᱮᱱᱴ ᱛᱟᱵᱚᱱ ᱯᱮ, ᱚᱠᱟ ᱠᱷᱚᱡ ᱯᱮ ᱧᱮᱞᱟ, ᱚᱠᱟ ᱠᱷᱚᱡ ᱵᱟᱝ᱾ ᱛᱚ ᱚᱱᱮ ᱡᱟᱦᱟᱸᱭ ᱨᱟᱸᱪᱤ ᱨᱮᱭᱟᱜ ᱮ ᱢᱮᱱ ᱞᱮᱫᱟᱭ ᱟᱨᱡᱩᱱ ᱯᱟᱹᱣᱨᱤᱭᱟ, ᱛᱚ ᱚᱱᱟᱧ ᱞᱟᱹᱭ ᱟᱫᱮᱭᱟ ᱡᱷᱟᱲᱠᱷᱚᱸᱰ ᱨᱟᱸᱪᱤ ᱠᱷᱚᱡ ᱜᱮ᱾ ᱥᱤᱯᱤ ᱥᱤᱝ ᱡᱚᱛᱚ ᱠᱷᱚᱡ ᱡᱟᱹᱥᱛᱤ ᱤᱫᱤ ᱟᱠᱟᱫ ᱛᱟᱵᱚᱱᱟ, ᱡᱟᱦᱟᱸ ᱫᱚ BJP ᱠᱟᱱᱟᱭ, 12,792, ᱡᱟᱦᱟᱸ ᱫᱚ ᱟᱢ ᱥᱠᱨᱤᱱ ᱨᱮᱦᱚᱸᱢ ᱧᱮᱞ ᱫᱟᱲᱮᱭᱟᱜᱼᱟ᱾ ᱱᱚᱜᱼᱚᱭ ᱯᱩᱨᱟᱹ ᱢᱚᱡᱽ ᱛᱮᱢ ᱧᱮᱞ ᱫᱟᱲᱮᱭᱟᱜᱼᱟ᱾ ᱥᱟᱶᱛᱮ ᱱᱚᱜᱼᱚᱭ ᱧᱮᱞ ᱟᱜᱮ ᱯᱤᱪᱷᱮ ᱡᱚᱛᱚ ᱰᱤᱴᱮᱞᱥ ᱤᱧ ᱩᱫᱩᱜ ᱟᱵᱚᱱ ᱠᱟᱱᱟ᱾ ᱟᱨ ᱱᱚᱰᱮ ᱥᱤᱯᱤ ᱥᱤᱝ ᱚᱞ ᱢᱮᱱᱟᱜᱼᱟ, ᱡᱟᱦᱟᱸᱭ ᱠᱮᱱᱰᱤᱰᱮᱴ ᱟᱜ ᱧᱩᱛᱩᱢ ᱠᱚ ᱛᱟᱵᱚᱱ᱾ ᱛᱚ ᱚᱱᱠᱟ ᱢᱮᱱᱟᱜᱼᱟ᱾ ᱟᱨᱚ ᱠᱚᱢᱮᱱᱴ ᱛᱟᱵᱚᱱ ᱯᱮ, ᱚᱠᱟ ᱨᱮᱱᱟᱜ ᱧᱮᱞ ᱛᱟᱵᱚᱱᱟ, ᱚᱠᱟ ᱨᱮᱱᱟᱜ ᱵᱟᱝ᱾ ᱯᱟᱹᱠᱩᱲ ᱨᱮᱭᱟᱜ ᱤᱧ ᱩᱫᱩᱜ ᱟᱵᱚᱱ ᱠᱟᱱᱟ, ᱯᱟᱹᱠᱩᱲ ᱨᱮ ᱚᱠᱚᱭ ᱡᱟᱹᱥᱛᱤ ᱢᱮᱱᱟᱭ ᱛᱟᱢᱟ, ᱚᱠᱚᱭ ᱵᱟᱝ᱾ ᱱᱤᱥᱟᱛ ᱟᱞᱚᱢ, ᱡᱟᱦᱟᱸ ᱫᱚ ᱠᱚᱝᱜᱨᱮᱥ ᱥᱮᱫ ᱠᱷᱚᱱᱟᱜ 24,417 ᱵᱷᱳᱴ ᱛᱮ ᱞᱟᱦᱟ ᱜᱮ ᱛᱟᱵᱚᱱᱟ᱾ ᱟᱨ ᱟᱡᱦᱟᱨ ᱤᱥᱞᱟᱢ, ᱡᱟᱦᱟᱸ ᱫᱚ ᱟᱡᱥᱩ ᱥᱮᱫ ᱠᱷᱚᱱᱟᱜ, ᱡᱟᱦᱟᱸ ᱫᱚ 21,593 ᱵᱷᱳᱴ ᱛᱮ ᱴᱳᱴᱟᱞ ᱵᱷᱳᱴ ᱮ ᱟᱹᱜᱩ ᱠᱟᱫᱟ᱾ ᱟᱨ ᱥᱮᱠᱷ ᱯᱷᱚᱥᱩᱫᱤᱱ, CPI ᱠᱷᱚᱱ ᱠᱟᱱᱟᱭ, ᱡᱟᱦᱟᱸ ᱫᱚ 281 ᱵᱷᱳᱴ ᱜᱮ ᱟᱹᱜᱩ ᱟᱠᱟᱫ ᱛᱟᱵᱚᱱᱟ᱾ ᱛᱚ ᱱᱚᱜᱼᱚ ᱱᱚᱝᱠᱟ ᱠᱟᱱᱟ᱾ ᱟᱨ ᱡᱟᱹᱥᱛᱤ ᱠᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱡᱚᱛᱚ ᱦᱚᱲ ᱠᱚ ᱵᱩᱡᱽ ᱫᱟᱲᱮᱭᱟᱜᱼᱟ, ᱡᱟᱦᱟᱸ ᱫᱚ ᱵᱟᱠᱚ ᱵᱟᱲᱟᱭ ᱠᱷᱟᱡ ᱱᱚᱜᱼᱚ ᱱᱚᱝᱠᱟ ᱯᱮ ᱧᱮᱞ ᱪᱮᱫ ᱫᱟᱲᱮᱭᱟᱜᱼᱟ᱾ ᱛᱚ ᱱᱤᱨᱥᱟ ᱠᱷᱚᱡ ᱵᱚᱱ ᱧᱮᱞ ᱞᱮᱜᱮ ᱟᱨ ᱢᱤᱫ ᱫᱚᱢ ᱚᱨᱩᱯ ᱪᱮᱴᱟᱨᱡᱤ, ᱡᱟᱦᱟᱸ ᱫᱚ CPI ᱥᱮᱫ ᱠᱷᱚᱡ ᱠᱟᱱᱟᱭ, MLA ᱠᱷᱚᱡ, ᱡᱟᱦᱟᱸ ᱫᱚ 36,590 ᱵᱷᱳᱴ ᱡᱚᱛᱚ ᱠᱷᱚᱡ ᱡᱟᱹᱥᱛᱤ ᱟᱹᱜᱩ ᱟᱠᱟᱫ ᱛᱟᱵᱚᱱᱟ ᱱᱤᱨᱥᱟ ᱠᱷᱚᱡ᱾ ᱟᱨ ᱚᱨᱱᱚᱯᱩᱨᱱᱟ ᱥᱮᱱ ᱜᱩᱯᱛᱟ ᱟᱹᱜᱩ ᱠᱟᱫᱟ, BJP ᱠᱟᱱᱟᱭ, ᱡᱟᱦᱟᱸ ᱫᱚ 32,364 ᱴᱳᱴᱟᱞ ᱵᱷᱳᱴ ᱟᱹᱜᱩ ᱟᱠᱟᱫ ᱛᱟᱵᱚᱱᱟ᱾ ᱛᱚ ᱟᱜᱮ ᱱᱩᱠᱤᱱ ᱛᱟᱞᱟᱨᱮ ᱟᱜᱮ ᱫᱚ ᱱᱩᱭ ᱜᱮ ᱢᱮᱱᱟᱭ ᱛᱟᱵᱚᱱᱟ, ᱚᱨᱩᱯ ᱪᱮᱴᱟᱨᱡᱤ, ᱡᱟᱦᱟᱸ ᱫᱚ 36,590 ᱵᱷᱳᱴ ᱛᱮᱭ ᱞᱟᱦᱟ ᱜᱮᱛᱟ ᱵᱚᱱᱟ ᱟᱨ 32,364 ᱵᱷᱳᱴ ᱛᱮ ᱱᱩᱭ ᱫᱚᱭ ᱛᱟᱭᱚᱢ ᱜᱮᱛᱟ ᱵᱚᱱᱟ᱾ ᱛᱚ ᱟᱹᱰᱤ ᱴᱟᱠᱠᱟᱨ ᱪᱟᱞᱟᱜ ᱠᱟᱱᱟ ᱱᱩᱠᱤᱱ ᱛᱟᱞᱟ ᱨᱮ ᱦᱟᱸᱜ᱾ ᱟᱨᱦᱚᱸ ᱠᱚᱢᱮᱱᱴ ᱛᱟᱵᱚᱱ ᱯᱮ, ᱚᱠᱟ ᱨᱮᱱᱟᱜ ᱯᱮ ᱧᱮᱞᱟ, ᱚᱠᱟ ᱨᱮᱱᱟᱜ ᱵᱟᱝ᱾ ᱡᱷᱟᱨᱤᱭᱟ ᱨᱮᱭᱟᱜ ᱧᱮᱞ ᱞᱮᱜᱮ, ᱡᱟᱦᱟᱸ ᱫᱚ ᱟᱹᱰᱤ ᱥᱩᱨ ᱨᱮᱱᱟᱜ ᱠᱟᱱ ᱜᱮᱭᱟ᱾ ᱨᱟᱜᱤᱱᱤ ᱥᱤᱝ, ᱵᱤᱡᱮᱯᱤ, ᱡᱚᱛᱚ ᱠᱷᱚᱱ ᱡᱟᱹᱥᱛᱤ ᱟᱹᱜᱩ ᱠᱟᱫᱟ, 11,546 ᱵᱷᱳᱴ ᱮ ᱟᱹᱜᱩ ᱠᱟᱫᱟ᱾ ᱟᱨ ᱯᱩᱨᱱᱤᱢᱟ ᱱᱤᱨᱚᱡᱽ ᱥᱤᱝ ᱫᱚ 7569 ᱵᱷᱳᱴ ᱮ ᱟᱹᱜᱩ ᱠᱟᱫᱟ᱾ ᱛᱚ ᱞᱟᱦᱟ ᱫᱚ, ᱡᱚᱛᱚ ᱠᱷᱚᱱ ᱞᱟᱦᱟ ᱫᱚ ᱵᱤᱡᱮᱯᱤ ᱜᱮ ᱦᱮᱱᱟᱭ ᱛᱟᱵᱚᱱᱟ᱾ ᱟᱨ ᱢᱩ ᱨᱩᱥᱛᱚᱢ ᱟᱱᱥᱟᱨᱤ ᱡᱮᱮᱞᱮᱢ ᱠᱮᱥ ᱠᱷᱚᱡ ᱠᱟᱱᱟ, ᱡᱟᱦᱟᱸ ᱫᱚ 677 ᱵᱷᱳᱴ ᱜᱮ ᱟᱹᱜᱩ ᱠᱟᱫᱟ᱾ ᱟᱨ ᱩᱱᱤ ᱫᱚ ᱛᱟᱭᱚᱢ ᱨᱮᱜᱮ ᱢᱮᱱᱟᱭ ᱛᱟᱵᱚᱱᱟ ᱦᱟᱸᱜ ᱱᱤᱛ ᱫᱷᱟᱹᱨᱤᱡ ᱛᱮᱫᱚ᱾ ᱟᱨ ᱞᱟᱦᱟ ᱧᱮᱞᱮᱫ ᱠᱟᱱ ᱜᱮᱭᱟᱵᱚᱱ ᱪᱮᱫ ᱠᱚ ᱪᱤᱠᱟᱹᱜ ᱠᱟᱱᱟ, ᱪᱮᱫ ᱜᱮ ᱵᱟᱝ ᱦᱟᱸᱜ᱾ ᱜᱟᱱᱰᱮ ᱠᱷᱚᱡ ᱵᱚᱱ ᱧᱮᱞ ᱞᱮᱜᱮ, ᱜᱟᱱᱰᱮ ᱠᱷᱚᱡ ᱵᱟᱵᱚᱱ ᱧᱮᱞ ᱵᱟᱲᱟ ᱠᱟᱫᱟ, ᱡᱟᱦᱟᱸ ᱫᱚ ᱢᱩᱱᱤᱭᱟ ᱫᱮᱵᱤ ᱢᱮᱱᱟᱭᱟ, 12,354 ᱵᱷᱳᱴ, ᱡᱟᱦᱟᱸ ᱫᱚ ᱵᱤᱡᱮᱯᱤ ᱡᱚᱛᱚ ᱠᱷᱚᱡ ᱞᱟᱦᱟ ᱡᱟᱹᱥᱛᱤ ᱪᱟᱞᱟᱣ ᱠᱟᱱᱟ᱾ ᱟᱨ ᱠᱚᱞᱯᱚᱱᱟ ᱥᱚᱨᱮᱱ ᱫᱚ ᱡᱮᱮᱢᱮᱢ ᱥᱮᱫ ᱠᱷᱚᱡ ᱠᱟᱱᱟ, ᱡᱟᱦᱟᱸ ᱫᱚ 8444 ᱵᱷᱳᱴ ᱟᱹᱜᱩ ᱟᱠᱟᱫ ᱛᱟᱵᱚᱱᱟ᱾ ᱠᱚᱢᱮᱱᱴ ᱠᱮᱫᱟ ᱚᱨᱡᱩᱱ ᱯᱟᱹᱣᱨᱤᱭᱟ ᱜᱮ, ᱜᱩᱢᱤᱭᱟ ᱠᱷᱚᱡ ᱧᱮᱞ ᱢᱮ᱾ ᱟᱪᱪᱷᱟ, ᱴᱷᱤᱠ ᱜᱮᱭᱟ, ᱜᱩᱢᱤᱭᱟ ᱠᱷᱚᱡ ᱧᱮᱞ ᱫᱟ᱾ ᱜᱩᱢᱤᱭᱟ᱾ ᱜᱳᱢᱤᱭᱟ ᱠᱷᱚᱱ ᱱᱚᱜᱼᱚᱭ ᱧᱮᱞ ᱛᱟᱵᱚᱱ ᱯᱮ, ᱭᱳᱜᱮᱱᱫᱨᱚ ᱯᱨᱚᱥᱟᱫᱽ, ᱡᱮᱮᱢᱮᱢ ᱠᱟᱱᱟ, ᱡᱚᱛᱚ ᱠᱷᱚᱱ ᱡᱟᱹᱥᱛᱤ ᱵᱷᱳᱴ ᱟᱹᱜᱩ ᱟᱠᱟᱫ ᱛᱟᱵᱚᱱᱟ, 23,546 ᱵᱷᱳᱴ ᱟᱹᱜᱩ ᱠᱟᱫᱟ, ᱡᱚᱛᱚ ᱠᱷᱚᱱ ᱞᱟᱦᱟ ᱜᱮᱭᱟ᱾ ᱟᱨ ᱯᱩᱡᱟ ᱠᱩᱢᱟᱨᱤ ᱡᱮᱮᱞᱠᱮᱮᱢ ᱠᱷᱚᱱ ᱠᱟᱱᱟᱭ, ᱡᱟᱦᱟᱸ ᱫᱚ 16,486 ᱵᱷᱳᱴ ᱟᱹᱜᱩ ᱠᱟᱫᱟ, ᱛᱚ ᱩᱱᱤ ᱛᱟᱭᱚᱢ ᱨᱮ ᱢᱮᱱᱟᱭᱟ᱾ ᱥᱟᱶᱛᱮ ᱞᱚᱢᱵᱳᱫᱚᱨ ᱢᱟᱦᱟᱛᱚ ᱟᱡᱥᱩ ᱥᱮᱫ ᱠᱷᱚᱱᱟᱜ, ᱡᱟᱦᱟᱸ ᱫᱚ 14,645 ᱵᱷᱳᱴ ᱟᱹᱜᱩ ᱟᱠᱟᱫ ᱛᱟᱵᱚᱱᱟ᱾ ᱛᱚ ᱱᱚᱜᱼᱚᱭ ᱜᱚᱢᱠᱮ ᱚᱨᱡᱩᱱ ᱯᱟᱹᱣᱨᱤᱭᱟ, ᱟᱢᱤᱧ ᱞᱟᱹᱭ ᱥᱚᱫᱚᱨᱟᱫ ᱢᱮᱭᱟ᱾ ᱱᱚᱜᱼᱚᱭ ᱧᱮᱞ ᱫᱟᱲᱮᱭᱟᱜ ᱟᱢ ᱥᱠᱨᱤᱱ ᱨᱮᱦᱚᱸ ᱱᱚᱜᱼᱚ ᱱᱚᱝᱠᱟ ᱢᱮᱱᱟᱜᱼᱟ᱾ ᱟᱨ ᱠᱚᱢᱮᱱᱴ ᱛᱟᱵᱚᱱ ᱯᱮ, ᱚᱠᱟ ᱨᱮᱱᱟᱜ ᱯᱮ ᱧᱮᱞᱟ, ᱚᱠᱟ ᱨᱮᱱᱟᱜ ᱵᱟᱝ᱾ ᱟᱨ ᱞᱟᱭᱤᱠ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱞᱟᱭᱤᱵᱷ ᱥᱮᱠᱥᱚᱱ ᱦᱚᱸ ᱞᱟᱭᱤᱠ ᱛᱟᱵᱚᱱ ᱯᱮ, ᱡᱟᱹᱥᱛᱤ ᱨᱤᱪ ᱪᱟᱞᱟᱜᱼᱟ ᱱᱚᱣᱟ ᱫᱚ, ᱢᱤᱫ ᱵᱟᱨ ᱴᱷᱮᱱ ᱟᱨᱦᱚᱸ ᱡᱟᱹᱥᱛᱤ ᱧᱚᱜ ᱪᱟᱞᱟᱜᱼᱟ᱾ ᱟᱨ ᱞᱟᱹᱭ ᱛᱟᱵᱚᱱ ᱯᱮ ᱚᱠᱟ ᱨᱮᱱᱟᱜ ᱧᱮᱞᱟ, ᱚᱠᱟ ᱨᱮᱱᱟᱜ ᱵᱟᱝ᱾ ᱱᱚᱜᱼᱚᱭ ᱜᱩᱢᱤᱭᱟᱹ ᱨᱮᱭᱟᱜ ᱫᱚ ᱟᱢ ᱠᱷᱩᱫᱮᱢ ᱧᱮᱞ ᱫᱟᱲᱮᱭᱟᱜ ᱠᱟᱱ ᱜᱮᱭᱟ ᱱᱚᱝᱠᱟ᱾ ᱡᱟᱢᱟ ᱨᱮᱭᱟᱜ ᱵᱚᱱ ᱧᱮᱞ ᱞᱮᱜᱮ, ᱪᱮ ᱱᱤᱛᱚᱜ ᱡᱟᱢᱟ ᱨᱮ ᱚᱠᱚᱭ ᱞᱟᱦᱟᱜ ᱠᱟᱱᱟ᱾ ᱥᱩᱨᱮᱥ ᱢᱩᱨᱢᱩ ᱜᱮ ᱵᱤᱡᱮᱯᱤ ᱥᱮᱫ ᱠᱷᱚᱱ ᱡᱚᱛᱚ ᱠᱷᱚᱱ ᱡᱟᱹᱥᱛᱤ ᱞᱟᱦᱟ ᱟᱠᱟᱱ ᱛᱟᱵᱚᱱᱟ, ᱡᱟᱦᱟᱸ ᱫᱚ 12,672 ᱵᱷᱳᱴ ᱛᱮ ᱞᱟᱦᱟ ᱜᱮ ᱛᱟᱵᱚᱱᱟ᱾ ᱟᱨ ᱞᱩᱭᱤᱥ ᱢᱟᱨᱟᱱᱰᱤ ᱫᱚ ᱡᱮᱮᱢᱮᱢ ᱥᱮᱫ ᱠᱷᱚᱱ ᱠᱟᱱᱟ, 9882᱾ ᱛᱚ ᱧᱮᱞᱮᱫ ᱠᱟᱱ ᱜᱮᱭᱟ ᱪᱮᱫ ᱪᱤᱠᱟᱹᱜ ᱠᱟᱱᱟ ᱦᱟᱸᱜ᱾ ᱱᱤᱛᱚᱜ ᱢᱟ ᱮᱱᱛᱮ ᱱᱚᱜᱼᱚᱭ ᱥᱟᱹᱨᱫᱤ ᱦᱚᱸ ᱟᱹᱣᱨᱤ ᱥᱟᱹᱨᱫᱤ ᱩᱛᱟᱹᱨᱟ, ᱥᱟᱹᱨᱫᱤᱜ ᱠᱟᱱᱟ ᱦᱟᱸᱜ ᱵᱟᱹᱭ ᱵᱟᱹᱭ ᱛᱮ, ᱨᱟᱯᱛᱟᱨ ᱮ ᱥᱟᱵ ᱮᱫᱟ ᱦᱟᱸᱜ᱾ ᱫᱩᱢᱠᱟ ᱠᱷᱚᱱ ᱵᱚᱱ ᱧᱮᱞ ᱜᱮᱭᱟ ᱟᱨᱦᱚᱸ ᱥᱩᱱᱤᱞ ᱥᱚᱨᱮᱱ ᱱᱤᱛᱚᱜ 24,160 ᱵᱷᱳᱴ ᱮ ᱴᱳᱴᱟᱞ ᱟᱹᱜᱩ ᱟᱠᱟᱫ ᱛᱟᱵᱚᱱᱟ᱾ ᱟᱨ ᱵᱟᱥᱚᱱᱛ ᱥᱚᱨᱮᱱ ᱡᱮᱮᱢᱮᱢ ᱥᱮᱫ ᱠᱷᱚᱱ ᱠᱟᱱᱟ, ᱡᱟᱦᱟᱸ ᱫᱚ 14,621 ᱵᱷᱳᱴ ᱮ ᱟᱹᱜᱩ ᱟᱠᱟᱫᱟ ᱴᱳᱴᱟᱞ᱾ ᱛᱚ ᱱᱩᱠᱤᱱ ᱛᱟᱞᱟᱨᱮ ᱪᱮᱫ ᱪᱤᱠᱟᱹᱜ ᱠᱟᱱᱟ ᱦᱟᱸᱜ, ᱚᱠᱚᱭ ᱠᱤᱱ ᱞᱟᱦᱟ ᱛᱟᱭᱚᱢᱚᱜᱼᱟ ᱦᱟᱸᱜ, ᱱᱤᱛᱚᱜ ᱫᱚ ᱮᱱᱛᱮᱫ ᱵᱟᱵᱚᱱ ᱵᱩᱡᱽ ᱫᱟᱲᱮ ᱠᱟᱫᱟ᱾ ᱯᱷᱟᱭᱱᱟᱞ ᱨᱮᱡᱟᱞᱴ ᱛᱤᱱ ᱫᱷᱟᱹᱨᱤᱡ ᱵᱟᱝ ᱦᱩᱭᱩᱜ, ᱛᱤᱱ ᱫᱷᱟᱹᱨᱤᱡ ᱵᱟᱠᱚ ᱢᱩᱪᱟᱹᱫᱟ, ᱤᱱ ᱫᱷᱟᱹᱨᱤᱡ ᱫᱚ ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ᱾ ᱟᱨ ᱵᱟᱫ ᱵᱟᱹᱠᱤ ᱠᱚᱢᱮᱱᱴ ᱛᱟᱵᱚᱱ ᱯᱮ, ᱛᱤᱱᱟᱹᱜ ᱦᱚᱲ ᱯᱮ ᱧᱮᱞ ᱮᱫᱟ ᱞᱟᱭᱤᱵᱷ ᱥᱮᱥᱚᱱ, ᱤᱧ ᱦᱚᱸ ᱵᱟᱹᱧ ᱵᱟᱲᱟᱭᱟ, ᱤᱧ ᱛᱮᱜᱮᱧ ᱪᱮᱠ ᱧᱚᱜ ᱞᱮᱜᱮ ᱱᱟᱥᱮᱭᱟᱜ᱾ ᱞᱟᱭᱤᱠ ᱛᱟᱵᱚᱱ ᱯᱮ, ᱞᱟᱭᱤᱵᱷ ᱥᱮᱥᱚᱱ ᱫᱚ ᱞᱟᱭᱤᱠ ᱛᱟᱵᱚᱱ ᱠᱷᱟᱡ ᱢᱚᱡᱽ ᱦᱩᱭᱩᱜᱼᱟ᱾